ᱦᱮᱞᱳ ᱜᱟᱛᱮ ᱠᱚ, ᱛᱚ ᱱᱚᱜᱼᱚᱭ ᱤᱧ ᱢᱤᱱᱟᱹᱧᱟ ᱯᱚᱲᱟᱰᱤ᱾ ᱛᱮᱦᱮᱧ ᱦᱩᱭᱩᱜ ᱠᱟᱱᱟ 19ᱥᱮ ᱡᱩᱱ 2025᱾ ᱟᱨ ᱯᱚᱲᱟᱰᱤ ᱢᱳᱲ ᱞᱟᱛᱟᱨ, ᱡᱷᱤᱞᱤᱢᱤᱞᱤ ᱯᱚᱲᱟᱰᱤ ᱢᱳᱲ ᱞᱟᱛᱟᱨ ᱡᱟᱦᱟᱸ ᱤᱭᱟᱹ ᱜᱟᱰᱟ ᱠᱟᱹᱢᱤ ᱪᱟᱞᱟᱜ ᱠᱟᱱ ᱛᱟᱦᱮᱱᱟ, ᱜᱟᱰᱟ ᱪᱮᱛᱟᱱ ᱵᱨᱤᱡᱽ ᱨᱮᱱᱟᱜ, ᱛᱚ ᱚᱱᱟ ᱵᱨᱤᱡᱽ ᱱᱚᱣᱟ ᱫᱷᱟᱨᱮ ᱛᱮ ᱴᱮᱢᱯᱳᱨᱟᱨᱤ ᱵᱨᱤᱡᱽ ᱢᱤᱫᱴᱟᱝ ᱵᱮᱱᱟᱣ ᱦᱩᱭ ᱞᱮᱱᱟ ᱜᱟᱹᱰᱤ ᱛᱟᱵ ᱞᱟᱹᱜᱤᱫ, ᱠᱟᱨᱚᱱ ᱵᱨᱤᱡᱽ ᱨᱮᱱᱟᱜ ᱠᱟᱹᱢᱤ ᱪᱟᱞᱟᱜ ᱠᱟᱱᱟ᱾ ᱚᱱᱟ ᱱᱚᱜᱼᱚ ᱱᱟ ᱵᱟᱨ ᱯᱮ ᱫᱤᱱ ᱡᱟ ᱫᱟᱜ ᱠᱮᱫᱟᱭ ᱵᱟᱝ, ᱦᱮᱸ, ᱚᱱᱟ ᱫᱟᱜ ᱠᱷᱟᱹᱛᱤᱨ ᱛᱮ ᱛᱮᱦᱮᱧ 19ᱥᱮ ᱡᱩᱱ 2025, ᱛᱮᱦᱮᱧ ᱱᱚᱜᱼᱚ ᱱᱚᱝᱠᱟ ᱧᱤᱫᱟᱹ ᱵᱮᱲᱟ ᱱᱚᱣᱟ ᱫᱚ ᱤᱭᱟᱹᱣ ᱠᱟᱱᱟ, ᱟᱹᱛᱩ ᱯᱷᱩᱭᱩᱲ ᱠᱟᱱᱟ ᱟᱨᱠᱤ, ᱵᱷᱟᱸᱜᱟᱴ ᱠᱟᱱᱟ᱾ ᱛᱚ ᱚᱱᱟ ᱪᱮᱛᱟᱱ ᱪᱮᱛᱟᱱ ᱛᱮ ᱫᱟᱜ ᱪᱟᱞᱟᱜ ᱠᱟᱱ ᱛᱟᱦᱮᱱᱟ, ᱚᱱᱮ ᱡᱟᱣᱨᱟ ᱟᱠᱟᱱ ᱚᱱᱟ ᱠᱚᱨᱮ, ᱚᱱᱮ ᱚᱱᱟ ᱪᱮᱛᱟᱱ ᱚᱱᱠᱟᱛᱮ ᱚᱱᱠᱟᱛᱮ ᱫᱟᱜ ᱪᱟᱞᱟᱣ ᱠᱟᱱᱟ, ᱚᱱᱟ ᱠᱷᱟᱹᱛᱤᱨ ᱛᱮ᱾ ᱟᱨ ᱱᱚᱛᱮ ᱦᱩᱭᱩᱜ ᱠᱟᱱᱟ, ᱱᱚᱜᱼᱚ ᱱᱚᱛᱮ ᱠᱟᱹᱢᱤ ᱪᱟᱞᱟᱜ ᱠᱟᱱᱟ, ᱱᱚᱛᱮ ᱚᱱᱟ ᱜᱟᱹᱰᱤ ᱠᱚ ᱵᱟᱠᱚ ᱛᱟᱵ ᱦᱚᱪᱚᱜ ᱠᱟᱱᱟ᱾ ᱟᱨ ᱱᱚᱛᱮ ᱯᱚᱲᱟᱰᱤ ᱠᱷᱚᱱᱟᱜ ᱨᱟᱱᱤᱵᱟᱸᱫᱷ ᱜᱟᱹᱰᱤ ᱦᱚᱸ ᱵᱟᱠᱚ ᱪᱟᱞᱟᱣ ᱦᱚᱪᱚᱜ ᱠᱟᱱᱟ, ᱦᱟᱸᱰᱮ ᱢᱳᱲ ᱨᱮᱠᱚ ᱟᱠᱚᱴ ᱠᱟᱫᱟ ᱯᱨᱚᱥᱟᱥᱚᱱ ᱨᱮᱱ ᱦᱚᱲ ᱠᱚ᱾ ᱟᱨ ᱦᱟᱱᱛᱮ ᱠᱩᱭᱞᱟᱹᱯᱟᱞ ᱥᱮᱫ ᱦᱚᱸ ᱵᱟᱠᱚ ᱪᱟᱞᱟᱣ ᱦᱚᱪᱚᱜ ᱠᱟᱱᱟ, ᱠᱟᱨᱚᱱ ᱠᱩᱭᱞᱟᱹᱯᱟᱞ ᱚᱱᱟ ᱜᱟᱰᱟ ᱨᱮ ᱤᱭᱟᱹ ᱯᱳᱞ ᱪᱮᱛᱟᱱ ᱛᱮ ᱫᱟᱜ ᱪᱟᱞᱟᱜ ᱠᱟᱱᱟ, ᱱᱚᱣᱟ ᱫᱟᱜ ᱜᱮ ᱢᱟᱱᱮ ᱯᱳᱞ ᱪᱮᱛᱟᱱ ᱛᱮ᱾ ᱱᱤᱛᱚᱜ ᱦᱚᱭᱛᱳ 1 ᱜᱷᱚᱱᱴᱮ ᱪᱟᱞᱟᱜ ᱠᱟᱱᱟ᱾ ᱟᱨ ᱦᱚᱞᱟ ᱫᱚ ᱚᱱᱟ ᱡᱟᱦᱟᱸ ᱠᱷᱩᱱᱴᱤ, ᱯᱳᱞ ᱫᱷᱟᱨᱮ ᱛᱮ ᱡᱟᱦᱟᱸ ᱠᱷᱩᱱᱴᱤ ᱛᱟᱦᱮᱸ ᱞᱮᱱᱟ, ᱚᱱᱟ ᱠᱷᱩᱱᱴᱤ ᱛᱮᱦᱚᱸ, ᱠᱷᱩᱱᱴᱤ ᱪᱮᱛᱟᱱ ᱛᱮ ᱫᱟᱜ ᱪᱟᱞᱟᱜ ᱠᱟᱱ ᱛᱟᱦᱮᱱᱟ᱾ ᱟᱫᱚ ᱚᱱᱟ ᱠᱷᱟᱹᱛᱤᱨ ᱛᱮ ᱱᱤᱛᱚᱜ ᱦᱚᱸ ᱦᱚᱲ ᱠᱚᱦᱚᱸ ᱵᱟᱠᱚ ᱛᱟᱵ ᱦᱚᱪᱚ ᱟᱠᱚ ᱠᱟᱱᱟ, ᱢᱚᱴᱚᱨ ᱥᱟᱭᱠᱮᱞ ᱠᱚᱦᱚᱸ ᱵᱟᱠᱚ ᱛᱟᱵ ᱦᱚᱪᱚᱜ ᱠᱟᱱᱟ᱾ ᱟᱨ ᱱᱤᱛᱚᱜ ᱫᱚ 1 ᱜᱷᱚᱱᱴᱮ ᱢᱚᱱᱮ ᱦᱚᱭ ᱦᱚᱲ ᱫᱟᱜ ᱪᱟᱞᱟᱜ ᱠᱟᱱᱟ᱾ ᱟᱨ ᱚᱸᱰᱮ ᱨᱮᱱ ᱡᱟᱦᱟᱸᱭ ᱠᱚ ᱦᱟᱹᱠᱩ ᱠᱚ ᱥᱟᱵᱮᱫ ᱠᱚ, ᱦᱚᱭᱛᱳ ᱩᱱᱠᱩ ᱠᱚ ᱞᱟᱹᱭᱫᱟ, ᱢᱟᱱᱮ ᱦᱟᱹᱠᱩ ᱠᱚ ᱨᱟᱠᱟᱵ ᱠᱟᱱ ᱜᱮᱭᱟ ᱛᱚ ᱩᱱᱠᱩ ᱠᱚ ᱟᱨᱠᱤ᱾ ᱟᱪᱪᱷᱟ, ᱚᱱᱛᱮ ᱦᱚᱸᱧ ᱪᱟᱞᱟᱜ ᱠᱟᱱᱟ᱾ ᱛᱚ ᱴᱷᱤᱠ ᱜᱮᱭᱟ, ᱱᱚᱣᱟ ᱠᱟᱹᱴᱤᱡ, ᱱᱚᱣᱟ ᱫᱚ, ᱱᱚᱰᱮᱱᱟᱜ ᱚᱵᱚᱥᱛᱟ ᱫᱚ ᱱᱚᱜᱼᱚ ᱱᱚᱝᱠᱟ ᱵᱷᱟᱸᱜᱟᱴ ᱠᱟᱱᱟ᱾ ᱦᱮᱸ, ᱡᱟᱦᱟᱸᱭ ᱠᱚᱯᱮ ᱦᱮᱡ ᱥᱮᱱᱚᱜ ᱠᱟᱱ ᱠᱷᱟᱱ ᱜᱟᱹᱰᱤ ᱟᱯᱟᱛᱚᱛᱚ ᱛᱮᱦᱮᱧ 19ᱥᱮ ᱡᱩᱱ 2025, ᱛᱮᱦᱮᱧ ᱫᱚ ᱜᱟᱹᱰᱤ ᱢᱟᱱᱮ ᱵᱟᱥ ᱠᱚᱫᱚ ᱵᱟᱝ ᱠᱚ ᱛᱟᱵ ᱦᱚᱪᱚᱜ ᱠᱟᱱᱟ᱾ ᱟᱨ ᱥᱮᱬᱟ ᱜᱟᱹᱰᱤ ᱦᱚᱸ ᱱᱚᱣᱟ ᱵᱨᱤᱡᱽ ᱛᱮᱫᱚ ᱵᱟᱠᱚ ᱛᱟᱵ ᱦᱚᱪᱚᱜ ᱠᱟᱱᱟ, ᱠᱟᱨᱚᱱ ᱵᱨᱤᱡᱽ ᱨᱮᱱᱟᱜ ᱠᱟᱹᱢᱤ ᱟᱹᱣᱨᱤ ᱠᱚᱢᱯᱞᱤᱴᱚᱜᱼᱟ, ᱦᱮᱸ ᱥᱮ᱾ ᱛᱚ ᱦᱟᱱᱛᱮ ᱥᱩᱨ ᱥᱮᱫ ᱪᱟᱞᱟᱣ ᱠᱟᱛᱮ ᱵᱚᱱ ᱧᱮᱞ ᱞᱮᱜᱮ ᱪᱮᱫ ᱚᱵᱚᱥᱛᱟ ᱚᱱᱛᱮ ᱠᱟᱹᱴᱤᱡ᱾ ᱟᱨ ᱱᱚᱰᱮ ᱱᱚᱜᱼᱚᱭ ᱠᱚᱱᱴᱨᱟᱠᱥᱚᱱ ᱨᱮᱱᱟᱜ ᱤᱭᱟᱹ ᱠᱚ, ᱜᱟᱹᱰᱤ ᱠᱚ ᱢᱮᱱᱟᱜᱼᱟ, ᱠᱟᱹᱢᱤ ᱵᱚᱱᱫᱚ ᱢᱮᱱᱟᱜᱼᱟ᱾ ᱱᱚᱛᱮ ᱚᱱᱛᱮ ᱱᱚᱛᱮ ᱜᱟᱹᱰᱤ ᱵᱟᱠᱚ ᱟᱬᱜᱚ ᱦᱚᱪᱚᱣᱟᱜ ᱠᱟᱱᱟ᱾ ᱱᱚᱝᱠᱟᱛᱮ ᱱᱚᱣᱟ ᱨᱟᱥᱛᱟ ᱡᱮᱦᱮᱛᱩ ᱱᱚᱰᱮ ᱤᱭᱟᱹᱣ ᱠᱟᱱᱟ ᱟᱨ ᱱᱚᱰᱮ ᱯᱷᱩᱭᱩᱲ ᱠᱟᱱᱟ, ᱴᱷᱤᱠ ᱟᱪᱷᱮ᱾ ᱮᱢᱱᱤ ᱮᱢᱟᱨᱡᱮᱱᱥᱤ ᱜᱟᱹᱰᱤ ᱫᱚ ᱯᱳᱞ ᱪᱮᱛᱟᱱ ᱛᱮ ᱪᱟᱞᱟᱜ ᱠᱟᱱᱟ, ᱢᱟᱱᱮ ᱪᱟᱨ ᱪᱟᱠᱟ ᱦᱚᱸ ᱪᱟᱞᱟᱜ ᱠᱟᱱᱟ, ᱡᱟᱦᱟᱸᱭ ᱠᱚ ᱮᱢᱟᱨᱡᱮᱱᱥᱤ ᱮᱠᱵᱟᱨᱮ ᱦᱟᱞᱠᱟ ᱜᱟᱹᱰᱤ, ᱵᱷᱟᱨᱤ ᱜᱟᱹᱰᱤ ᱫᱚ ᱵᱚᱱᱫ ᱮᱠᱵᱟᱨᱮ ᱥᱚᱢᱯᱩᱨᱱᱚ᱾ ᱥᱩᱫᱷᱩ ᱦᱟᱞᱠᱟ ᱜᱟᱹᱰᱤ ᱜᱮ ᱪᱟᱞᱟᱜ ᱠᱟᱱᱟ, ᱠᱟᱨᱚᱱ ᱮᱠᱷᱚᱱᱳ ᱥᱚᱢᱯᱩᱨᱱᱚ ᱟᱹᱣᱨᱤ ᱦᱩᱭᱩᱜᱼᱟ ᱠᱟᱹᱢᱤ᱾ ᱟᱨ ᱱᱚᱜᱼᱚᱭ ᱱᱚᱰᱮ ᱵᱷᱟᱸᱜᱟᱴ ᱠᱟᱱ ᱱᱚᱣᱟ ᱯᱚᱲᱟᱰᱤ ᱨᱟᱱᱤᱵᱟᱸᱫᱷ ᱡᱟᱦᱟᱸ ᱪᱟᱞᱟᱜ ᱠᱟᱱᱟ, ᱯᱚᱲᱟᱰᱤ ᱠᱷᱚᱱᱟᱜ ᱨᱟᱱᱤᱵᱟᱸᱫᱷ ᱥᱮᱫ, ᱱᱚᱰᱮ ᱯᱚᱲᱟᱰᱤ ᱢᱳᱲ ᱴᱷᱮᱱᱟᱜ ᱤᱭᱟᱹ ᱵᱨᱤᱡᱽ ᱨᱮᱱᱟᱜ ᱠᱟᱹᱢᱤ ᱦᱩᱭᱩᱜ ᱠᱟᱱ ᱛᱟᱦᱮᱱᱟ᱾ ᱚᱱᱟ ᱱᱚᱣᱟ ᱫᱷᱟᱨᱮ ᱛᱮ ᱡᱟᱦᱟᱸ ᱞᱮᱠᱟᱛᱮ ᱜᱟᱹᱰᱤ ᱠᱚ ᱛᱟᱵᱮᱫ ᱛᱟᱦᱮᱱ ᱤᱭᱟᱹ ᱞᱟᱹᱜᱤᱫ ᱛᱮ, ᱮᱢᱱᱤ ᱟᱨᱠᱤ, ᱦᱟᱱᱟ ᱵᱨᱤᱡᱽ ᱨᱮᱱᱟᱜ ᱠᱟᱹᱢᱤ ᱪᱟᱞᱟᱜ ᱠᱟᱱᱟ, ᱚᱱᱟ ᱠᱷᱟᱹᱛᱤᱨ ᱛᱮ᱾ ᱟᱫᱚ ᱱᱚᱰᱮᱱᱟᱜ ᱚᱵᱚᱥᱛᱟ ᱱᱚᱜᱼᱚ ᱱᱚᱝᱠᱟ, ᱚᱱᱟ ᱵᱨᱤᱡᱽ ᱦᱟᱱᱟ ᱪᱮᱛᱟᱱ ᱛᱮ ᱫᱟᱜ ᱪᱟᱞᱟᱜ ᱠᱟᱱ ᱛᱟᱦᱮᱱᱟ, ᱦᱚᱞᱟ 2-3 ᱫᱤᱱ ᱡᱟ ᱫᱟᱜ ᱠᱮᱫᱟᱭ ᱵᱟᱝ, ᱦᱮᱸ, ᱟᱹᱰᱤ ᱡᱳᱨ, ᱚᱱᱟ ᱠᱷᱟᱹᱛᱤᱨ ᱛᱮ᱾ ᱟᱨ ᱦᱟᱱᱛᱮ ᱛᱟᱦᱚᱞᱮ ᱟᱫᱚ ᱦᱟᱱᱛᱮ ᱵᱚᱱ ᱪᱟᱞᱟᱣ ᱞᱮᱱ ᱜᱮ ᱠᱩᱭᱞᱟᱹᱯᱟᱞ ᱜᱟᱰᱟ ᱥᱮᱫ ᱦᱚᱸ᱾ ᱟᱨ ᱱᱤᱛᱚᱜ ᱫᱚ ᱵᱨᱤᱡᱽ ᱪᱮᱛᱟᱱ ᱛᱤᱧ ᱛᱟᱵᱚᱜ ᱠᱟᱱᱟ, ᱵᱨᱤᱡᱽ ᱪᱮᱛᱟᱱ ᱨᱮᱱᱟᱜ ᱪᱷᱚᱵᱤ ᱠᱚᱧ ᱫᱮᱠᱷᱟᱣ ᱟᱯᱮ ᱠᱟᱱᱟ, ᱪᱮᱫ ᱠᱚ ᱠᱟᱹᱢᱤ ᱠᱚ ᱦᱩᱭ ᱠᱟᱱᱟ ᱟᱨ ᱦᱩᱭᱩᱜᱼᱟ, ᱦᱮᱸ ᱥᱮ᱾ ᱴᱷᱤᱠ ᱜᱮᱭᱟ᱾ ᱟᱨ ᱱᱚᱜᱼᱚᱭ ᱱᱚᱣᱟ ᱜᱩᱴᱤ ᱠᱚᱫᱚ ᱱᱚᱰᱮ ᱫᱚᱦᱚ ᱛᱟᱦᱮᱸ ᱞᱮᱱᱟ, ᱱᱚᱣᱟ ᱪᱮᱛᱟᱱ ᱪᱮᱛᱟᱱ ᱛᱮ, ᱢᱟᱱᱮ ᱜᱟᱹᱰᱤ ᱛᱟᱵᱚᱜ ᱞᱟᱹᱜᱤᱫ ᱫᱚ ᱵᱟᱝ᱾ ᱟᱫᱚ ᱱᱚᱜᱼᱚ ᱱᱚᱝᱠᱟ ᱮᱢᱟᱨᱡᱮᱱᱥᱤ ᱡᱟᱦᱟᱸᱭ ᱠᱚ ᱟᱨᱠᱤ ᱦᱚᱭᱛᱳ ᱮᱢᱵᱩᱞᱮᱱᱥ ᱜᱮ ᱡᱩᱫᱤ ᱦᱮᱡ ᱠᱟᱱᱟ, ᱚᱱᱟ ᱠᱷᱟᱹᱛᱤᱨ ᱚᱱᱟ ᱠᱚ ᱜᱟᱹᱰᱤ, ᱮᱢᱵᱩᱞᱮᱱᱥ ᱠᱚ, ᱵᱤᱵᱷᱤᱱᱱᱚ ᱨᱚᱠᱚᱢ ᱮᱢᱟᱨᱡᱮᱱᱥᱤ ᱜᱟᱹᱰᱤ ᱠᱚ ᱛᱟᱵ ᱞᱟᱹᱜᱤᱫ ᱛᱮ ᱱᱚᱜᱼᱚ ᱱᱟ ᱤᱭᱟᱹ ᱠᱚ, ᱜᱩᱴᱤ ᱠᱚᱠᱚ ᱥᱚᱨᱟᱣ ᱠᱟᱜᱼᱟ᱾ ᱟᱨ ᱚᱱᱟ ᱫᱷᱟᱨᱮ ᱡᱮᱢᱚᱱ ᱦᱚᱲ ᱛᱟᱲᱟᱢ ᱞᱟᱹᱜᱤᱫ ᱚᱱᱟ ᱡᱟᱦᱟᱸ ᱜᱟᱨᱰ ᱢᱮᱱᱟᱜ ᱫᱷᱟᱨᱮ ᱛᱮ, ᱚᱱᱟ ᱠᱚᱢᱯᱞᱤᱴ ᱠᱟᱱᱟ, ᱱᱚᱣᱟ ᱫᱷᱟᱨᱮ ᱞᱮᱸᱜᱟ ᱫᱷᱟᱨᱮ ᱫᱚ ᱟᱹᱣᱨᱤᱭᱟᱜᱼᱟ, ᱚᱱᱟ ᱠᱷᱟᱹᱛᱤᱨ ᱛᱮ᱾ ᱟᱨ ᱱᱚᱜᱼᱚᱭ ᱯᱤᱪ ᱠᱚᱨᱮᱱᱟᱜ ᱠᱟᱹᱢᱤ ᱦᱚᱸ ᱟᱹᱣᱨᱤ ᱪᱟᱞᱟᱜᱼᱟ᱾ ᱦᱟᱱᱮ ᱦᱟᱸᱰᱮ, ᱦᱟᱱᱮ ᱥᱟᱭᱠᱮᱞ ᱵᱟᱞᱟ ᱦᱟᱸᱰᱮ ᱠᱚ ᱧᱮᱞᱚᱜ ᱠᱟᱱᱟ, ᱚᱸᱰᱮ ᱦᱟᱹᱨᱤᱡ ᱫᱚ ᱠᱟᱹᱢᱤ ᱦᱩᱭ ᱠᱟᱱᱟ᱾ ᱟᱨ ᱱᱩᱠᱩ ᱢᱚᱴᱚᱨ ᱥᱟᱭᱠᱮᱞ ᱫᱚ ᱮᱢᱟᱨᱡᱮᱱᱥᱤ ᱡᱟᱦᱟᱸᱭ ᱠᱚ ᱦᱟᱸᱰᱮ ᱱᱟᱰᱮ ᱠᱚ ᱪᱟᱞᱟᱜ ᱞᱟᱹᱠᱛᱤᱜ ᱠᱟᱱᱟ, ᱪᱟᱞᱟᱜ ᱠᱟᱱᱟ ᱠᱚ, ᱩᱱᱠᱩ ᱠᱚᱠᱚ ᱪᱟᱞᱟᱜ ᱠᱟᱱᱟ, ᱦᱮᱸ ᱥᱮ᱾ ᱟᱨ ᱱᱚᱜᱼᱚ ᱱᱚᱣᱟ ᱜᱮ ᱮᱱᱰ ᱦᱟᱹᱨᱤᱡ ᱦᱩᱭ ᱠᱟᱱᱟ, ᱯᱷᱩᱴᱳᱭᱮ, ᱡᱟᱦᱟᱸ ᱫᱚ ᱦᱚᱲ ᱠᱚ ᱛᱟᱲᱟᱢᱟ, ᱚᱱᱠᱟ ᱛᱮᱫᱚ, ᱱᱚᱝᱠᱟ ᱛᱮᱫᱚ ᱜᱟᱹᱰᱤ ᱪᱟᱞᱟᱜᱼᱟ, ᱚᱱᱠᱟ ᱛᱮᱫᱚ ᱦᱚᱲ ᱠᱚ ᱛᱟᱲᱟᱢᱟ᱾ ᱟᱨ ᱱᱚᱜᱼᱚ ᱱᱚᱣᱟ ᱫᱷᱟᱨᱮ ᱫᱚ ᱡᱮᱢᱚᱱ ᱟᱹᱣᱨᱤ ᱦᱩᱭᱩᱜᱼᱟ, ᱱᱚᱜᱼᱚᱭ ᱨᱚᱰ ᱠᱚ ᱫᱚᱦᱚ ᱢᱮᱱᱟᱜᱼᱟ ᱥᱮ, ᱱᱚᱜᱼᱚ ᱱᱚᱝᱠᱟ ᱛᱮ ᱨᱚᱰ ᱠᱚ ᱫᱚᱦᱚ ᱠᱟᱫᱟ, ᱦᱟᱱᱮ ᱦᱟᱸᱰᱮ ᱠᱷᱚᱱᱟᱜ ᱧᱮᱞᱚᱜ ᱠᱟᱱᱟ ᱚᱱᱮ ᱞᱟᱛᱟᱨ, ᱦᱮᱸ, ᱚᱱᱮ ᱚᱱᱠᱟ ᱨᱟᱹᱯᱩᱫ ᱟᱠᱟᱱᱟ᱾ ᱟᱨ ᱱᱚᱛᱮ ᱫᱚ, ᱱᱚᱛᱮ ᱠᱟᱹᱢᱤ ᱟᱹᱣᱨᱤ ᱦᱩᱭᱩᱜᱼᱟ, ᱚᱱᱟ ᱠᱷᱟᱹᱛᱤᱨ ᱛᱮ᱾ ᱟᱨ ᱱᱚᱣᱟ ᱫᱷᱟᱨᱮ ᱦᱚᱸ ᱱᱚᱜᱼᱚᱭ ᱤᱭᱟᱹ ᱠᱚᱠᱚ ᱮᱢ ᱟᱠᱟᱫ ᱛᱮ ᱮᱢᱱᱤ ᱢᱚᱴᱚᱨ ᱥᱟᱭᱠᱮᱞ ᱫᱚ ᱛᱟᱵ ᱜᱟᱱᱚᱜᱼᱟ ᱟᱨᱠᱤ, ᱮᱢᱟᱨᱡᱮᱱᱥᱤ ᱠᱷᱟᱹᱛᱤᱨ ᱛᱮ᱾ ᱤᱧ ᱦᱚᱧ ᱛᱟᱲᱟᱢ ᱛᱟᱵᱚᱜ ᱠᱟᱱᱟ ᱱᱚᱰᱮ᱾ ᱟᱨ ᱱᱚᱛᱮ ᱱᱚᱜᱼᱚᱭ ᱫᱟᱜ ᱪᱟᱞᱟᱜ ᱠᱟᱱᱟ ᱱᱚᱛᱮ ᱟᱹᱰᱤ ᱨᱟᱹᱜᱤ᱾ ᱚᱱᱟ ᱫᱷᱟᱨᱮ ᱦᱚᱸ ᱚᱱᱮ ᱦᱟᱱᱛᱮ᱾ ᱟᱨ ᱮᱸᱰ ᱦᱟᱹᱨᱤᱡ ᱠᱚ ᱯᱤᱪ ᱠᱟᱫᱟ ᱱᱚᱛᱮ ᱦᱚᱸ᱾ ᱮᱸᱰ ᱦᱟᱹᱨᱤᱡ ᱯᱤᱪ ᱠᱟᱱᱟ ᱱᱚᱰᱮ᱾ ᱟᱨ ᱚᱱᱛᱮ ᱠᱟᱹᱢᱤ ᱪᱟᱞᱟᱜ ᱠᱟᱱ ᱜᱮᱭᱟ ᱮᱠᱷᱚᱱᱳ᱾ ᱟᱨ ᱞᱟᱛᱟᱨ ᱵᱷᱟᱸᱜᱟᱴ ᱠᱷᱟᱹᱛᱤᱨ ᱛᱮ ᱪᱮᱛᱟᱱ ᱨᱮ ᱪᱟᱞᱟᱜ ᱠᱟᱱᱟ᱾ ᱱᱚᱛᱮ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱᱟ, ᱚᱱᱮ ᱚᱱᱠᱟ᱾ ᱚᱱᱠᱟᱛᱮ ᱵᱟᱥ ᱪᱟᱞᱟᱜ ᱠᱟᱱ ᱛᱟᱦᱮᱱᱟ, ᱦᱟᱱᱮ ᱦᱟᱸᱰᱮ ᱨᱟᱠᱟᱵᱚᱜ ᱠᱟᱱ ᱛᱟᱦᱮᱱᱟ, ᱦᱟᱱᱠᱟᱛᱮ ᱦᱟᱱᱠᱟᱛᱮ ᱟᱬᱜᱚ ᱠᱟᱛᱮ, ᱚᱱᱠᱟᱛᱮ ᱚᱱᱠᱟᱛᱮ ᱟᱬᱜᱚ ᱠᱟᱛᱮ, ᱦᱟᱱᱮ ᱦᱟᱸᱰᱮ ᱦᱟᱸᱰᱮ ᱨᱟᱠᱟᱵᱚᱜ ᱠᱟᱱ ᱛᱟᱦᱮᱱᱟ᱾ ᱛᱚ ᱴᱷᱤᱠ ᱜᱮᱭᱟ, ᱱᱚᱰᱮᱱᱟᱜ ᱟᱯᱰᱮᱴ ᱫᱚ, ᱛᱮᱦᱮᱧ ᱟᱯᱰᱮᱴ ᱫᱚ ᱱᱚᱝᱠᱟ ᱜᱮ᱾ ᱛᱮᱦᱮᱧ ᱫᱚ ᱦᱩᱭᱩᱜ ᱠᱟᱱᱟ 19 ᱡᱩᱞᱟᱭ 2025, ᱦᱮᱸ ᱥᱮ᱾ ᱟᱨ ᱚᱱᱠᱟ ᱜᱮ ᱦᱟᱸᱰᱮ ᱠᱩᱭᱞᱟᱹᱯᱟᱞ ᱜᱟᱰᱟ ᱨᱮᱵᱚᱱ ᱪᱟᱞᱟᱜᱼᱟ, ᱚᱸᱰᱮᱱᱟᱜ ᱪᱮᱫ ᱚᱵᱚᱥᱛᱟ ᱢᱮᱱᱟᱜᱼᱟ, ᱦᱮᱸ ᱥᱮ, ᱚᱱᱟ ᱵᱚᱱ ᱧᱮᱞᱟ᱾ ᱟᱨ ᱱᱚᱜᱼᱚ ᱱᱚᱰᱮ ᱱᱚᱜᱼᱚ ᱱᱚᱝᱠᱟᱛᱮ ᱜᱟᱹᱰᱤ ᱵᱚᱞᱚᱜ ᱠᱟᱱ ᱛᱟᱦᱮᱱᱟ ᱱᱚᱝᱠᱟᱛᱮ᱾ ᱟᱫᱚ ᱚᱱᱟ ᱜᱟᱹᱰᱤ ᱦᱚᱸ ᱚᱸᱰᱮ ᱤᱭᱟᱹ ᱠᱚ, ᱨᱟᱥᱛᱟ ᱠᱚ ᱵᱚᱱᱫᱚ ᱠᱟᱫᱟ, ᱡᱟᱛᱮ ᱠᱚᱨᱮ ᱡᱟᱦᱟᱸᱭ ᱵᱷᱩᱞ ᱠᱟᱛᱮᱫ ᱜᱟᱹᱰᱤ ᱠᱚ ᱵᱟᱠᱚ, ᱚᱱᱠᱟ ᱛᱮᱠᱚ ᱤᱫᱤ ᱯᱟᱹᱨᱠᱟᱹᱣ ᱠᱟᱱᱟ ᱥᱮ, ᱚᱱᱟ ᱠᱷᱟᱹᱛᱤᱨ ᱛᱮ᱾ ᱵᱟᱠᱷᱟᱱ ᱦᱟᱸᱰᱮ ᱵᱨᱤᱡᱽ ᱨᱟᱹᱯᱩᱫ ᱜᱮᱭᱟ ᱦᱟᱸᱜ ᱠᱷᱟᱱ᱾ ᱟᱫᱚ ᱚᱱᱟ ᱠᱷᱟᱹᱛᱤᱨ ᱛᱮ ᱵᱟᱝ ᱠᱚ ᱪᱟᱞᱟᱣ ᱦᱚᱪᱚᱣᱟᱜ ᱠᱟᱱᱟ, ᱱᱚᱸᱰᱮ ᱦᱚᱸᱠᱚ ᱵᱚᱱᱫᱚ ᱠᱟᱫᱟ᱾ ᱚᱱᱟ ᱵᱮᱨᱤᱠᱮᱰ ᱱᱚᱝᱠᱟ ᱛᱮ ᱛᱟᱦᱮᱸ ᱞᱮᱱᱟ ᱱᱚᱣᱟ ᱫᱷᱟᱨᱮ ᱛᱮ᱾ ᱟᱫᱚ ᱚᱱᱟ ᱦᱚᱸ ᱟᱫᱚ ᱠᱟᱹᱴᱤᱡ ᱟᱵᱚᱦᱟᱣᱟ ᱯᱚᱨᱤᱥᱠᱟᱨ ᱞᱮᱱᱠᱷᱟᱱ ᱜᱮ ᱦᱟᱸᱜ ᱠᱷᱟᱱ ᱱᱚᱸᱰᱮ ᱡᱷᱚᱛᱚ ᱞᱮᱠᱟᱱᱟᱜ ᱥᱩᱵᱤᱫᱷᱟ ᱢᱮᱱᱟᱜᱼᱟ᱾ ᱟᱠᱚᱣᱟᱜ ᱜᱮ JCB ᱢᱮᱱᱟᱜᱼᱟ, ᱦᱟᱥᱟ ᱢᱮᱱᱟᱜᱼᱟ, ᱱᱚᱸᱰᱮ ᱠᱷᱚᱱᱟᱜ ᱦᱟᱥᱟ ᱠᱚᱠᱚ ᱜᱮᱢᱮᱨ ᱤᱫᱤ ᱛᱮ ᱚᱱᱟ ᱵᱨᱤᱡᱽ ᱫᱚ ᱦᱟᱸᱜ ᱠᱚ ᱵᱮᱱᱟᱣ ᱜᱚᱫ ᱠᱟᱜᱼᱟ᱾ ᱟᱫᱚ ᱱᱚᱜᱼᱚ ᱱᱚᱣᱟ ᱫᱟᱜ ᱵᱟᱭ ᱟᱹᱥᱩᱲ ᱞᱮᱠᱷᱟᱱ, ᱢᱟᱱᱮ ᱵᱟᱭ ᱯᱷᱟᱸᱠᱟ ᱞᱮᱠᱷᱟᱱ, ᱵᱟᱝ ᱠᱚ ᱠᱟᱹᱢᱤ ᱫᱟᱲᱮᱭᱟᱜ ᱠᱟᱱᱟ᱾ ᱛᱚ ᱴᱷᱤᱠ ᱜᱮᱭᱟ, ᱦᱮᱸ ᱥᱮ᱾ ᱟᱨ ᱱᱚᱛᱮᱱᱟᱜ ᱜᱟᱹᱰᱤ ᱠᱚᱫᱚ ᱦᱟᱱᱮ ᱦᱟᱸᱰᱮ, ᱦᱟᱱᱮ ᱯᱚᱲᱟᱰᱤ ᱢᱳᱲ ᱠᱷᱚᱱᱟᱜ, ᱚᱸᱰᱮ ᱠᱷᱚᱱᱟᱜ ᱱᱚᱛᱮ ᱵᱟᱝ ᱠᱚ ᱦᱮᱡ ᱦᱚᱪᱚᱣᱟᱜ ᱠᱟᱱᱟ᱾ ᱛᱚ ᱴᱷᱤᱠ ᱜᱮᱭᱟ, ᱦᱳᱭ, ᱱᱚᱝᱠᱟ ᱜᱮ᱾ ᱟᱨᱚ ᱠᱩᱭᱞᱟᱹᱯᱟᱞ ᱜᱟᱰᱟ ᱵᱚᱱ ᱪᱟᱞᱟᱣ ᱞᱮᱱ ᱜᱮ, ᱦᱮᱸ ᱥᱮ᱾ ᱚᱸᱰᱮ ᱪᱮᱫ ᱞᱮᱠᱟ ᱯᱚᱨᱤᱥᱛᱷᱤᱛᱤ ᱢᱮᱱᱟᱜᱼᱟ, ᱚᱱᱟ ᱦᱚᱸᱧ ᱩᱫᱩᱜ ᱟᱵᱚᱣᱟ ᱥᱟᱱᱟᱢ ᱠᱚᱜᱮ᱾ ᱛᱚ ᱴᱷᱤᱠ ᱜᱮᱭᱟ, ᱵᱟᱭ ᱵᱟᱭ, ᱱᱟᱯᱟᱭ ᱛᱟᱦᱮᱱ ᱛᱟᱵᱚᱱ ᱯᱮ ᱥᱟᱱᱟᱢ ᱠᱚ᱾